ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱚᱴᱟ ᱫᱤᱥᱚᱢ ᱨᱮᱱ ᱯᱩᱞᱤᱥ ᱵᱟᱦᱤᱱᱤ ᱠᱚ ᱞᱟᱹᱜᱤᱫ ᱛᱮ ᱮᱠ ᱫᱮᱥ ᱮᱠ ᱤᱭᱩᱱᱤᱯᱷᱚᱨᱢ ᱫᱷᱟᱨᱚᱱᱟ ᱯᱟᱦᱴᱟ ᱨᱮ ᱢᱚᱛ ᱮ ᱮᱢ ᱟᱠᱟᱫᱟ᱾ ᱦᱚᱨᱤᱭᱟᱱᱟ ᱨᱮᱭᱟᱜ ᱥᱩᱨᱚᱡᱽ ᱠᱩᱱᱰ ᱨᱮ ᱡᱩᱫᱟᱹ ᱡᱩᱫᱟᱹ ᱯᱚᱱᱚᱛ ᱨᱮᱱ ᱥᱚᱨᱟᱥᱴᱨᱚ ᱢᱚᱱᱛᱨᱤ ᱠᱚᱣᱟᱜ ᱪᱤᱱᱛᱚᱱ ᱥᱤᱵᱤᱨ ᱨᱮ ᱦᱚᱞᱟᱱᱚᱜ ᱵᱷᱤᱰᱤᱭᱳ ᱠᱚᱱᱯᱷᱟᱨᱮᱱᱥ ᱛᱟᱞᱟᱛᱮ ᱵᱷᱟᱥᱚᱱ ᱨᱮ ᱢᱟᱨᱟᱝ ᱢᱚᱱᱛᱨᱤ ᱱᱚᱣᱟᱭ ᱥᱚᱫᱚᱨ ᱟᱠᱟᱫᱟ᱾ ᱱᱚᱛᱮ, ᱤᱥᱯᱟᱛ ᱠᱟᱨᱠᱷᱟᱱᱟ ᱛᱮᱭᱟᱨ ᱞᱮᱱᱠᱷᱟᱱ ᱤᱠᱷᱟᱹᱱ ᱮᱱᱮᱯᱮᱱ ᱫᱚ ᱵᱟᱝᱟ, ᱚᱱᱟ ᱥᱟᱶᱛᱮ ᱱᱟᱣᱟᱱ ᱟᱭᱢᱟ ᱜᱚᱴᱟᱝ ᱥᱚᱢᱵᱷᱚᱵᱚᱱᱟ ᱨᱮᱱᱟᱜ ᱫᱩᱣᱟᱹᱨ ᱡᱷᱤᱡᱚᱜᱼᱟ᱾ ᱟᱨᱥᱮᱞᱚᱨ ᱢᱤᱛᱛᱟᱞ ᱱᱤᱯᱯᱚᱱ ᱥᱴᱤᱞᱟᱜ ᱜᱩᱡᱽᱨᱟᱴ ᱨᱮᱭᱟᱜ ᱦᱟᱡᱤᱨᱟ ᱠᱟᱨᱠᱷᱟᱱᱟ ᱨᱮᱭᱟᱜ ᱛᱮᱭᱟᱨ ᱠᱟᱱ ᱱᱟᱣᱟ ᱚᱝᱥᱚ ᱦᱚᱞᱟᱱᱚᱜ ᱩᱰᱟᱹᱣ ᱥᱟᱹᱜᱩᱱ ᱛᱟᱭᱚᱢ ᱵᱷᱤᱰᱤᱭᱳ ᱵᱟᱨᱛᱮ ᱨᱮ ᱢᱟᱨᱟᱝ ᱢᱚᱱᱛᱨᱤ ᱱᱚᱣᱟᱭ ᱢᱚᱱᱛᱚᱵᱵᱚ ᱟᱠᱟᱫᱟ᱾ ᱠᱮᱱᱫᱨᱤᱭᱚ ᱥᱚᱨᱠᱟᱨ ᱫᱚ ᱫᱤᱥᱚᱢ ᱨᱮᱱ ᱥᱚᱱᱤᱨᱵᱷᱚᱨ ᱜᱳᱥᱴᱷᱤ ᱨᱮᱱ ᱛᱤᱨᱞᱟᱹ ᱠᱚᱣᱟᱜ ᱛᱮᱭᱟᱨ ᱡᱩᱫᱟᱹ ᱡᱩᱫᱟᱹ ᱯᱚᱱᱱᱚ ᱨᱮᱭᱟᱜ ᱚᱱᱛᱚᱛᱚ 25% ᱦᱟᱹᱴᱤᱧ ᱤ-ᱠᱚᱢᱟᱨᱥ ᱯᱳᱨᱴᱟᱞ ᱛᱟᱞᱟᱛᱮ ᱚᱱᱞᱟᱭᱤᱱ ᱨᱮ ᱟᱹᱠᱷᱨᱤᱧ ᱨᱮᱱᱟᱜ ᱮ ᱵᱮᱵᱚᱥᱛᱷᱟᱭᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ ᱜᱩᱡᱽᱨᱟᱴ ᱨᱮᱭᱟᱜ ᱵᱷᱟᱫᱳᱫᱚᱨᱟ ᱨᱮ ᱵᱷᱟᱨᱚᱛᱤᱭᱚ ᱵᱤᱢᱟᱱ ᱵᱟᱦᱤᱱᱤ ᱞᱟᱹᱜᱤᱫ ᱛᱮ ᱯᱚᱨᱤᱵᱚᱦᱚᱱ ᱠᱷᱚᱢ ᱵᱤᱢᱟᱱ ᱛᱮᱭᱟᱨ ᱨᱮᱱᱟᱜ ᱠᱮᱱᱫᱨᱚ ᱟᱜ ᱵᱩᱱᱤᱭᱟᱹᱫ ᱫᱷᱤᱨᱤᱭ ᱵᱤᱫ ᱥᱟᱹᱜᱩᱱᱟ᱾ ᱢᱤᱫᱴᱟᱝ ᱵᱮᱥᱚᱨᱠᱟᱨᱤ ᱥᱚᱝᱥᱛᱷᱟ ᱱᱚᱣᱟ ᱵᱤᱢᱟᱱ ᱫᱚᱭ ᱛᱮᱭᱟᱨᱟ᱾ ᱱᱟᱦᱟᱜ ᱜᱚᱲᱦᱚᱱ ᱚᱱᱟ ᱵᱤᱢᱟᱱ ᱠᱚ 5 ᱠᱷᱚᱱ 10 ᱴᱚᱱ ᱯᱚᱱᱱᱚᱭ ᱜᱮᱢᱮᱨ ᱫᱟᱲᱮᱭᱟᱜᱼᱟ᱾ ᱚᱥᱟᱢᱚᱨᱤᱠ ᱠᱟᱹᱢᱤ ᱨᱮᱦᱚᱸ ᱵᱮᱣᱦᱟᱨ ᱜᱟᱱᱚᱜᱼᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱢᱮᱱ ᱟᱠᱟᱫᱟᱭ ᱡᱮ ᱡᱚᱝᱜᱤ ᱥᱚᱢᱚᱥᱥᱟ ᱠᱮᱨᱢᱮᱫ ᱛᱮ ᱪᱟᱨᱦᱮᱜ ᱠᱟᱱᱟ ᱮᱥᱤᱭᱟ ᱟᱨ ᱟᱯᱷᱨᱤᱠᱟ ᱢᱚᱦᱟᱫᱮᱥ ᱨᱮ ᱱᱚᱣᱟ ᱨᱮᱱᱟᱜ ᱯᱨᱚᱵᱷᱟᱵᱽ ᱡᱷᱚᱛᱚ ᱠᱷᱚᱱ ᱵᱮᱥᱤ ᱢᱚᱱᱮᱜ ᱠᱟᱱᱟ᱾ ᱱᱟᱦᱟᱜ ᱜᱚᱲᱦᱚᱱ ᱯᱨᱚᱡᱩᱠᱛᱚ ᱡᱚᱝᱜᱤ ᱠᱚᱣᱟᱜ ᱛᱤᱨᱮ ᱥᱮᱴᱮᱨ ᱟᱠᱟᱱ ᱛᱮ ᱱᱤᱨᱟᱯᱚᱛᱛᱟ ᱵᱟᱦᱤᱱᱤ ᱠᱚ ᱴᱷᱮᱱ ᱚᱱᱟ ᱟᱹᱰᱤ ᱵᱷᱟᱹᱵᱤᱛ ᱨᱮᱱᱟᱜ ᱵᱤᱥᱚᱭ᱾ ᱱᱟᱣᱟ ᱫᱤᱞᱞᱤ ᱨᱮ ᱥᱚᱱᱛᱨᱟᱥᱵᱟᱫ ᱢᱚᱠᱟᱵᱤᱞᱟ ᱨᱮ ᱨᱟᱥᱴᱨᱚ ᱥᱚᱝᱜᱷᱚ ᱱᱤᱨᱟᱯᱚᱛᱛᱟ ᱯᱚᱨᱤᱥᱚᱫᱟᱜ ᱵᱤᱥᱮᱥ ᱦᱮᱞᱢᱮᱞ ᱨᱮ ᱞᱮᱠᱪᱟᱨ ᱨᱮ ᱢᱟᱱᱚᱛᱟᱱ ᱡᱚᱭᱥᱚᱝᱠᱚᱨ ᱱᱚᱣᱟᱭ ᱥᱚᱫᱚᱨ ᱟᱠᱟᱫᱟ᱾ ᱯᱨᱟᱛᱷᱚᱢᱤᱠ ᱥᱤᱠᱠᱷᱟ ᱯᱚᱨᱥᱚᱫ ᱫᱚ ᱯᱨᱟᱭᱢᱟᱨᱤ ᱨᱮ ᱢᱟᱪᱮᱛ ᱢᱟᱪᱮᱛᱟᱹᱱᱤ ᱵᱟᱦᱟᱞᱤ ᱨᱮᱱᱟᱜ ᱯᱚᱨᱤᱠᱠᱷᱟ ᱴᱮᱴ ᱨᱮ ᱫᱩᱲᱩᱵ ᱨᱮᱱᱟᱜ ᱡᱳᱜᱽᱜᱚᱛᱟ ᱢᱟᱱ ᱟᱨᱦᱚᱸᱭ ᱥᱤᱛᱷᱤᱞ ᱟᱠᱟᱫᱟ᱾ ᱯᱚᱨᱥᱚᱫ ᱯᱟᱦᱴᱟ ᱠᱷᱚᱱ ᱢᱤᱫ ᱱᱳᱴᱤᱥ ᱨᱮ ᱢᱮᱱ ᱟᱠᱟᱱᱟ, ᱴᱮᱴ ᱩᱛᱤᱨᱱᱚ ᱯᱨᱟᱨᱛᱷᱤ ᱠᱚ ᱢᱩᱫᱽᱨᱮ ᱡᱟᱦᱟᱸᱭ ᱠᱚᱣᱟᱜ ᱥᱟᱨᱤᱨ ᱥᱤᱠᱠᱷᱟ ᱨᱮᱭᱟᱜ ᱥᱟᱨᱴᱤᱯᱷᱤᱠᱮᱴ, ᱰᱤᱯᱞᱳᱢᱟ ᱟᱨ ᱵᱟᱝᱠᱷᱟᱱ ᱥᱱᱟᱛᱚᱠ ᱰᱤᱜᱽᱨᱤ ᱦᱩᱭ ᱟᱠᱟᱱ ᱛᱟᱠᱚᱣᱟ, ᱩᱱᱠᱩ ᱦᱚᱸ ᱱᱚᱣᱟ ᱯᱚᱨᱤᱠᱠᱷᱟ ᱨᱮᱠᱚ ᱫᱩᱲᱩᱵ ᱫᱟᱲᱮᱭᱟᱜᱼᱟ᱾ ᱯᱚᱨᱤᱠᱠᱷᱟ ᱫᱚ ᱦᱩᱭᱩᱜᱼᱟ 11 ᱰᱤᱥᱮᱢᱵᱚᱨ ᱟᱨ 14 ᱱᱚᱵᱷᱮᱢᱵᱚᱨ ᱫᱷᱟᱹᱵᱤᱡ ᱛᱮ ᱯᱨᱟᱨᱛᱷᱤ ᱠᱚ ᱟᱵᱮᱫᱚᱱ ᱫᱟᱲᱮᱭᱟᱜᱼᱟ᱾ ᱯᱚᱱᱚᱛ ᱨᱮᱭᱟᱜ 114 ᱜᱚᱴᱟᱝ ᱩᱯᱚᱥᱟᱥᱛᱷᱚ ᱠᱮᱱᱫᱨᱚ ᱨᱮᱱᱟᱜ ᱯᱚᱨᱤᱠᱟᱴᱷᱟᱢᱳ ᱩᱛᱱᱟᱹᱣ ᱨᱮ 5 ᱠᱟᱨᱳᱲ ᱠᱷᱚᱱ ᱦᱚᱸ ᱵᱮᱥᱤ ᱴᱟᱠᱟ ᱵᱟᱠᱷᱨᱟ ᱟᱠᱟᱱᱟ᱾ ᱱᱚᱣᱟᱛᱮ ᱚᱱᱟ ᱠᱮᱱᱫᱨᱚ ᱠᱚ ᱱᱟᱦᱟᱜ ᱜᱚᱲᱦᱚᱱ ᱪᱤᱠᱤᱛᱥᱟ ᱯᱚᱨᱤᱥᱮᱵᱟ ᱵᱤᱥᱤᱥᱴᱚ ᱥᱩᱥᱟᱥᱛᱷᱚ ᱠᱮᱱᱫᱨᱚ ᱦᱤᱥᱟᱹᱵ ᱛᱮ ᱛᱮᱭᱟᱨ ᱨᱟᱠᱟᱵ ᱦᱩᱭᱩᱜᱼᱟ ᱢᱮᱱᱛᱮ ᱥᱚᱨᱠᱟᱨᱤ ᱠᱷᱚᱵᱚᱨ ᱨᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ 30 ᱚᱠᱴᱳᱵᱚᱨ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱫᱮᱥ ᱵᱤᱫᱮᱥ ᱨᱮᱱ ᱢᱟᱹᱱᱢᱤ ᱠᱚ ᱥᱟᱢᱟᱝ ᱨᱮ ᱟᱡᱟᱜ ᱪᱤᱱᱛᱟᱹ ᱵᱷᱟᱵᱽᱱᱟᱭ ᱥᱟᱵ ᱨᱟᱠᱟᱵᱟ᱾ ᱱᱚᱣᱟ ᱫᱚ ᱦᱩᱭᱩᱜᱼᱟ ᱢᱟᱥᱤᱠ ᱵᱮᱛᱟᱨ ᱟᱠᱷᱲᱟ ᱨᱮᱱᱟᱜ 94 ᱟᱱᱟᱜ ᱯᱚᱨᱵᱚ᱾ ᱫᱷᱚᱨᱚᱢ ᱨᱮᱱᱟᱜ ᱨᱟᱭᱨᱤᱛ ᱢᱟᱱᱟᱣ ᱛᱟᱞᱟᱛᱮ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱯᱩᱱ ᱢᱟᱦᱟ ᱨᱮᱱᱟᱜ ᱪᱷᱚᱴ ᱯᱩᱡᱟᱹ ᱦᱚᱞᱟ ᱠᱷᱚᱱ ᱮᱦᱚᱵ ᱟᱠᱟᱱᱟ᱾ ᱫᱚᱥᱟᱨ ᱢᱟᱦᱟ ᱨᱮ ᱛᱮᱦᱮᱧ ᱯᱟᱞᱟᱣᱚᱜ ᱠᱟᱱᱟ ᱠᱷᱟᱨᱱᱟ᱾ ᱱᱚᱣᱟ ᱫᱤᱱ ᱨᱮ ᱯᱩᱱᱱᱟᱨᱛᱷᱤ ᱠᱚ ᱥᱟᱨᱟᱫᱤᱱ ᱩᱯᱟᱹᱥ ᱛᱮ ᱛᱟᱦᱮᱱ ᱛᱟᱭᱚᱢ ᱛᱟᱨᱟᱥᱤᱧ ᱥᱮᱫ ᱛᱮ ᱥᱤᱧ ᱪᱟᱸᱫᱚ ᱫᱤᱥᱟᱹ ᱛᱮ ᱯᱟᱭᱮᱥ, ᱯᱩᱨᱤ, ᱯᱷᱚᱞ ᱢᱩᱞ ᱮᱢᱟᱱ ᱠᱚ ᱫᱟᱨᱟᱭ ᱛᱮ ᱯᱩᱡᱟᱹ ᱠᱟᱛᱮ ᱩᱯᱟᱹᱥ ᱠᱚ ᱵᱷᱟᱸᱜᱩᱲ ᱠᱮᱫᱼᱟ᱾ ᱤᱱᱟᱹ ᱛᱟᱭᱚᱢ ᱠᱷᱚᱱ 36 ᱜᱷᱚᱱᱴᱟ ᱱᱤᱨᱢᱚᱞᱟ ᱩᱯᱟᱹᱥ ᱠᱚ ᱛᱟᱦᱮᱱᱟ᱾ ᱜᱟᱯᱟ ᱫᱚ ᱵᱮᱲᱟ ᱰᱩᱵᱩᱡ ᱟᱨ ᱢᱮᱭᱟᱝ ᱫᱚ ᱵᱮᱲᱟ ᱨᱟᱠᱟᱵ ᱯᱨᱚᱛᱤ ᱵᱟᱦᱟ ᱢᱟᱞᱟ ᱟᱞᱟᱭ ᱛᱟᱞᱟᱛᱮ ᱱᱚᱣᱟ ᱯᱩᱡᱟᱹ ᱥᱩᱥᱟᱹᱨᱚᱜᱼᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱮᱱᱮᱠ ᱯᱩᱨᱵᱟᱧᱪᱚᱞ ᱯᱚᱨᱤᱥᱚᱫᱽ ᱨᱮᱱ ᱪᱮᱭᱟᱨᱢᱮᱱ ᱢᱟᱱᱚᱛᱟᱱ ᱚᱢᱤᱛ ᱥᱟᱦ ᱟᱜ ᱮᱴᱟᱜ ᱜᱩᱨᱩᱛᱛᱚᱯᱩᱨᱱᱚ ᱠᱟᱹᱢᱤ ᱯᱟᱱᱛᱷᱟ ᱦᱮᱱᱟᱜ ᱟᱠᱟᱫ ᱛᱟᱭᱛᱮ ᱯᱚᱨᱤᱥᱚᱫᱟᱜ ᱵᱚᱪᱚᱜ ᱞᱮᱱ ᱚᱠᱛᱚ ᱯᱚᱨᱤᱵᱚᱨᱛᱚᱱ ᱟᱠᱟᱱᱟ᱾ ᱢᱚᱬᱮ ᱜᱚᱴᱟᱝ ᱯᱚᱱᱚᱛ ᱨᱮᱱ ᱢᱩᱠᱷᱤᱭᱟᱹ ᱢᱚᱱᱛᱨᱤ ᱠᱚ ᱟᱛᱮ ᱫᱟᱨᱟᱠᱟᱱ 5 ᱱᱚᱵᱷᱮᱢᱵᱚᱨ ᱯᱚᱱᱚᱛ ᱥᱚᱪᱤᱵᱟᱞᱚᱭ ᱱᱚᱵᱟᱱᱱᱚ ᱨᱮ ᱱᱚᱣᱟ ᱫᱩᱯᱲᱩᱵ ᱦᱩᱭ ᱨᱮᱱᱟᱜ ᱠᱟᱛᱷᱟ ᱛᱟᱦᱮᱸ ᱠᱟᱱ ᱨᱮᱦᱚᱸ, ᱚᱱᱟ ᱫᱚ ᱛᱟᱭᱚᱢ ᱠᱟᱱᱟ ᱢᱮᱱᱛᱮ ᱱᱚᱵᱟᱱᱱᱚᱣᱟᱜ ᱠᱷᱚᱵᱚᱨ ᱨᱮ ᱵᱟᱰᱟᱭ ᱟᱠᱟᱱᱟ᱾ ᱛᱟᱭᱚᱢ ᱫᱟᱨᱟᱢ ᱫᱤᱱ ᱠᱷᱚᱱ ᱫᱚ ᱟᱹᱣᱨᱤ ᱴᱷᱟᱲᱚ ᱜᱚᱴᱟᱜᱼᱟ᱾ ᱱᱚᱫᱤᱭᱟ ᱨᱮᱭᱟᱜ ᱱᱟᱠᱟᱥᱤᱯᱟᱲᱟ ᱛᱷᱟᱱᱟ ᱵᱮᱛᱷᱩᱣᱟ ᱰᱚᱦᱚᱨᱤ 3 ᱪᱟᱨᱟᱭ ᱮᱞᱟᱠᱟ ᱨᱮ ᱛᱮᱦᱮᱧ ᱵᱷᱳᱨ ᱥᱮᱫ ᱛᱮ 16 ᱪᱟᱠᱟ ᱟᱱᱟᱜ ᱴᱨᱮᱞᱟᱨ ᱜᱟᱹᱰᱤ ᱥᱟᱶᱛᱮ ᱢᱟᱨᱩᱛᱤ ᱜᱟᱹᱰᱤ ᱠᱤᱱᱟᱜ ᱥᱟᱢᱟᱝ ᱫᱟᱯᱨᱟᱢ ᱛᱟᱹᱯᱟᱹᱠᱟᱹᱡ ᱛᱮ ᱵᱟᱨ ᱡᱚᱱᱟ ᱜᱤᱫᱽᱨᱟᱹ, ᱢᱤᱫ ᱡᱚᱱᱟ ᱛᱤᱨᱞᱟᱹ ᱥᱟᱶᱛᱮ ᱢᱚᱬᱮ ᱡᱚᱱᱟ ᱠᱚ ᱜᱚᱡ ᱟᱠᱟᱱᱟ᱾ ᱵᱤᱦᱟᱨ ᱨᱮᱭᱟᱜ ᱳᱨᱚᱝᱜᱟᱵᱟᱫᱽ ᱥᱟᱦᱟᱵᱽᱜᱚᱸᱡᱽ ᱨᱮ ᱥᱚᱨᱴ ᱥᱟᱨᱠᱤᱴ ᱠᱷᱚᱱ ᱥᱮᱸᱜᱮᱞ ᱡᱩᱰᱤ ᱥᱟᱶᱛᱮ ᱜᱮᱥ ᱥᱤᱞᱤᱱᱰᱟᱨ ᱯᱷᱟᱴᱟᱣ ᱛᱮ ᱢᱚᱬᱮ ᱡᱚᱱᱟ ᱯᱩᱞᱤᱥ ᱠᱟᱹᱢᱤᱭᱟᱹ ᱥᱟᱶᱛᱮ 30 ᱡᱚᱱᱟ ᱠᱚ ᱡᱚᱠᱷᱚᱢ ᱟᱠᱟᱱᱟ᱾ ᱩᱱᱠᱩ ᱢᱩᱫᱽᱨᱮ ᱯᱮ ᱡᱚᱱᱟ ᱦᱟᱜ ᱚᱵᱚᱥᱛᱷᱟ ᱫᱚ ᱫᱚᱢᱮ ᱜᱮ ᱵᱟᱹᱲᱤᱡ ᱛᱟᱠᱚᱣᱟ᱾ ᱠᱳᱨᱳᱱᱟ ᱨᱮᱭᱟᱜ ᱯᱨᱚᱛᱤষᱮᱫᱷᱚᱠ ᱦᱤᱥᱟᱹᱵ ᱛᱮ ᱯᱚᱱᱚᱛ ᱨᱮ ᱱᱤᱛ ᱚᱠᱛᱮ ᱡᱟᱦᱟᱸ 7.5 ᱞᱟᱠᱷ ᱠᱳᱵᱷᱤᱥᱤᱞᱰ ᱟᱨ ᱠᱳᱵᱷᱮᱠᱥᱤᱱ ᱢᱚᱡᱩᱛ ᱦᱮᱱᱟᱜ ᱟᱠᱟᱫᱟ, ᱯᱚᱱᱚᱛ ᱥᱚᱨᱠᱟᱨ ᱫᱚ ᱚᱱᱟ ᱠᱚ ᱟᱹᱰᱤ ᱩᱥᱟᱹᱨᱟ ᱛᱮ ᱵᱮᱣᱦᱟᱨ ᱠᱚᱨᱟᱣ ᱮ ᱦᱩᱠᱩᱢ ᱟᱠᱟᱫᱟ᱾ ᱴᱤ20 ᱵᱤᱥᱥᱚᱠᱟᱯ ᱠᱨᱤᱠᱮᱴ ᱨᱮᱭᱟᱜ ᱜᱨᱩᱯ 1 ᱢᱮᱪ ᱨᱮ ᱛᱮᱦᱮᱧ ᱥᱤᱰᱱᱤ ᱨᱮ ᱱᱤᱣᱡᱤᱞᱮᱱᱰ ᱫᱚ 65 ᱨᱟᱱ ᱛᱮ ᱥᱨᱤᱞᱚᱝᱠᱟᱭ ᱦᱟᱨᱟᱣ ᱟᱠᱟᱫᱮᱭᱟ᱾ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱛᱮᱦᱮᱧ ISL ᱢᱮᱪ ᱨᱮ ATK Mohun ᱵᱟᱜᱟᱱ ᱟᱨ ᱤᱥᱴ ᱵᱮᱝᱜᱚᱞ ᱠᱤᱱ ᱧᱟᱯᱟᱢᱟ᱾ ᱠᱷᱮᱞ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾